ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ ᱛᱮᱦᱮᱧᱟᱜ ᱵᱞᱚᱜ ᱨᱮ᱾ ᱟᱨ ᱛᱮᱦᱮᱧ ᱫᱚ ᱚᱠᱟ ᱛᱮᱵᱚᱱ ᱪᱟᱞᱟᱜ ᱠᱟᱱᱟ? ᱞᱟᱹᱭ ᱧᱚᱜ ᱵᱤᱱ, ᱚᱠᱟᱛᱮ ᱢᱟᱹᱭ? ᱦᱮᱸ? ᱵᱟᱭ ᱵᱟᱰᱟᱭᱟ᱾ ᱵᱟᱭ ᱵᱟᱰᱟᱭᱟ᱾ ᱠᱩᱢᱟᱹᱝ ᱛᱟᱠᱚ ᱚᱲᱟᱜ ᱵᱚᱱ ᱪᱟᱞᱟᱜ ᱠᱟᱱᱟ᱾ ᱟᱹᱰᱤ ᱫᱤᱱ ᱠᱷᱚᱱ ᱦᱤᱨᱤ ᱠᱚ ᱵᱟᱵᱚᱱ ᱪᱟᱞᱟᱣ ᱵᱟᱲᱟ ᱟᱠᱟᱱᱟ, ᱟᱫᱚ ᱵᱷᱟᱹᱵᱤ ᱦᱩᱭᱩᱜ ᱠᱟᱱᱟ ᱛᱮᱦᱮᱧ ᱫᱚ ᱦᱤᱨᱤ ᱟᱹᱜᱩ ᱧᱚᱜ ᱞᱮᱠᱚ ᱜᱮᱵᱚᱱ, ᱵᱟᱠᱷᱟᱱ ᱫᱚᱠᱚ ᱟᱹᱲᱤᱥᱚᱜᱼᱟ᱾ ᱟᱠᱚ ᱫᱚ ᱫᱤᱱ ᱠᱚ ᱦᱤᱡᱩᱜ ᱠᱟᱱ ᱫᱚ, ᱛᱮᱦᱮᱧ ᱫᱚ ᱟᱵᱚ ᱢᱤᱫ ᱫᱷᱟᱣ ᱫᱟᱬᱟᱱ ᱵᱚᱱ ᱪᱟᱞᱟᱜ ᱠᱟᱱᱟ, ᱦᱮᱸ ᱪᱮ ᱢᱟᱹᱭ? ᱟᱨ ᱢᱟᱹᱭ ᱫᱚ ᱵᱟᱭ ᱴᱷᱤᱠᱟᱹ ᱟᱠᱟᱫᱼᱟ ᱚᱠᱟ ᱛᱮᱵᱚᱱ ᱪᱟᱞᱟᱜ ᱠᱟᱱᱟ᱾ ᱥᱮᱴᱮᱨ ᱠᱟᱛᱮ ᱱᱟᱦᱟᱜ ᱞᱤᱧ ᱞᱟᱹᱭ ᱟᱢᱟ ᱚᱠᱚᱭ ᱛᱟᱠᱚ ᱚᱲᱟᱜ ᱵᱚᱱ ᱪᱟᱞᱟᱜ ᱠᱟᱱᱟ᱾ ᱦᱳᱭ, ᱟᱨ ᱱᱚᱜᱼᱚ ᱱᱚᱝᱠᱟ ᱚᱰᱚᱠ ᱟᱠᱟᱱᱟ ᱵᱚᱱ, ᱛᱟᱞᱟ ᱦᱚᱨ ᱨᱮ ᱢᱮᱱᱟᱜ ᱵᱚᱱᱟ, ᱥᱮᱴᱮᱨ ᱤᱫᱤ ᱜᱚᱫᱚᱜ ᱠᱟᱱᱟ ᱱᱟᱦᱟᱜ ᱵᱚᱱ ᱟᱨ ᱠᱟᱹᱡ ᱠᱷᱟᱱ᱾ ᱟᱫᱚ ᱫᱮᱞᱟ ᱥᱮᱴᱮᱨ ᱞᱮᱱ ᱜᱮᱵᱚᱱ᱾ ᱱᱚᱣᱟ ᱫᱚ ᱱᱟᱦᱟᱜ ᱠᱩᱢᱟᱹᱝ ᱛᱟᱠᱚ ᱚᱲᱟᱜ ᱠᱟᱱᱟ᱾ ᱵᱟᱹᱦᱩ ᱫᱚ ᱢᱟᱲᱟᱝ ᱵᱚᱞᱚ ᱢᱟᱲᱟᱝ ᱜᱚᱫ ᱱᱟᱭ, ᱟᱵᱚ ᱵᱚᱱ ᱛᱟᱭᱱᱚᱢ ᱠᱟᱱᱟ᱾ ᱟᱵᱚ ᱵᱟᱹᱭ ᱵᱟᱹᱭ ᱛᱮᱵᱚᱱ ᱵᱚᱞᱚ ᱤᱫᱤ ᱞᱮᱱ ᱜᱮ᱾ ᱛᱚ, ᱮᱱᱟᱝ ᱨᱮᱵᱚᱱ ᱥᱮᱴᱮᱨ ᱞᱮᱱᱟ ᱟᱨ ᱡᱷᱤ ᱛᱟᱠᱚ ᱢᱟ ᱵᱟᱠᱚ ᱛᱟᱦᱮᱸ ᱞᱮᱱᱟ, ᱚᱱᱟ ᱤᱫᱤ ᱛᱮᱵᱚᱱ ᱛᱟᱺᱜᱤ ᱞᱮᱫ ᱠᱚᱣᱟ᱾ ᱠᱷᱟᱹᱞᱤ ᱠᱩᱢᱟᱹᱝ ᱟᱨ ᱵᱟᱹᱵᱩ ᱛᱟᱹᱠᱤᱱ ᱠᱤᱱ ᱛᱟᱦᱮᱸ ᱞᱮᱱᱟ ᱛᱟᱦᱮᱸ ᱫᱚ᱾ ᱟᱫᱚ ᱱᱤᱛᱚᱜ ᱫᱚ ᱡᱚᱛᱚ ᱦᱚᱲ ᱱᱟᱦᱟᱜ ᱠᱚ ᱥᱮᱴᱮᱨ ᱟᱠᱟᱱ ᱛᱮ ᱡᱚᱛᱚ ᱦᱚᱲ ᱥᱟᱞᱟᱜ ᱵᱚᱱ ᱧᱟᱯᱟᱢᱟ᱾ ᱱᱚᱛᱮ ᱨᱮᱠᱚ ᱧᱮᱞᱮᱫᱼᱟ ᱠᱩᱫᱩᱨ ᱥᱟᱹᱭ ᱨᱮᱱᱟᱝ ᱥᱯᱳᱨᱴᱥ, ᱟᱨ ᱱᱚᱛᱮ ᱨᱮᱫᱚ ᱵᱟᱹᱵᱩᱭ ᱫᱩᱲᱩᱵ ᱟᱠᱟᱱᱟ, ᱟᱨ ᱚᱸᱰᱮ ᱦᱚᱸ ᱩᱱᱠᱩ ᱦᱚᱸᱠᱚ ᱧᱮᱧᱮᱞ ᱠᱟᱱᱟ, ᱥᱯᱳᱨᱴ ᱨᱮᱱᱟᱝ ᱠᱤᱱ ᱧᱮᱞᱮᱫᱼᱟ᱾ ᱟᱨ ᱱᱚᱜᱼᱚᱭ ᱱᱚᱰᱮ ᱵᱟᱹᱵᱩ ᱟᱨ ᱱᱩᱠᱩ ᱱᱚᱛᱮ ᱨᱮ ᱵᱷᱚᱬᱡᱟ ᱛᱟᱠᱚ ᱫᱚ᱾ ᱡᱚᱛᱚ ᱦᱚᱲ ᱵᱤᱡᱤ ᱨᱮ᱾ ᱡᱚᱛᱚ ᱦᱚᱲ ᱵᱤᱡᱤ ᱨᱮ᱾ ᱟᱨ ᱡᱷᱤ ᱛᱟᱹᱠᱤᱱ ᱫᱚ ᱩᱱᱠᱤᱱ ᱫᱚ ᱚᱲᱟᱜ ᱵᱷᱤᱛᱤᱨ ᱥᱮᱫ ᱨᱮ ᱢᱮᱱᱟᱜ ᱠᱤᱱᱟ, ᱩᱱᱠᱤᱱ ᱚᱱᱛᱮ ᱨᱮ᱾ ᱩᱱᱠᱤᱱ ᱱᱟᱜ ᱵᱚᱱ ᱧᱮᱞ ᱠᱤᱱᱟ ᱦᱟᱯᱮ᱾ ᱯᱟᱹᱴᱤ ᱧᱚᱜᱮᱜᱼᱟ ᱠᱤᱱ ᱯᱟᱞᱮ ᱫᱚ᱾ ᱱᱩᱭ ᱫᱚ ᱠᱩᱢᱟᱹᱝ, ᱟᱨ ᱱᱩᱭ ᱫᱚ ᱡᱚᱛᱚ ᱦᱚᱲ ᱵᱚᱱ ᱴᱷᱤᱠᱟᱹ ᱟᱠᱟᱫᱮᱭᱟ᱾ ᱚᱱᱟ ᱠᱷᱚᱱ ᱱᱩᱭ ᱛᱚᱨᱟ ᱩᱱᱤ ᱦᱚᱸ ᱡᱚᱛᱚ ᱦᱚᱲ ᱵᱚᱱ ᱴᱷᱤᱠᱟᱹ ᱟᱠᱟᱫᱮᱭᱟ᱾ ᱱᱩᱭ ᱫᱚ ᱡᱷᱤ, ᱟᱨ ᱱᱩᱭ ᱫᱚ ᱦᱩᱰᱤᱧ ᱵᱟᱹᱵᱩ, ᱟᱨ ᱱᱩᱭ ᱫᱚ ᱫᱟᱹᱭ᱾ ᱟᱨ ᱡᱚᱛᱚ ᱦᱚᱲ ᱱᱚᱰᱮ ᱱᱤᱛᱚᱜ ᱜᱨᱩᱯ ᱯᱷᱳᱴᱳ ᱦᱩᱭᱩᱜ ᱠᱟᱱᱟ᱾ ᱟᱨ ᱯᱷᱳᱴᱳ ᱵᱟᱲᱟ ᱧᱚᱜ ᱞᱮᱱ ᱜᱮᱵᱚᱱ᱾ ᱯᱷᱳᱴᱳ ᱠᱚ ᱢᱟᱵᱚᱱ ᱦᱩᱭ ᱠᱮᱜᱼᱟ, ᱱᱤᱛᱚᱜ ᱫᱚ ᱱᱚᱜᱼᱚ ᱱᱚᱝᱠᱟ ᱞᱮ ᱫᱩᱲᱩᱵ ᱵᱟᱲᱟ ᱟᱠᱟᱱᱟ᱾ ᱵᱟᱪᱮ ᱡᱷᱤ? ᱟᱨ ᱥᱤᱢ ᱮᱢ ᱜᱚᱡ ᱠᱮᱫᱟ ᱪᱮ ᱵᱟᱝ ᱠᱩᱢᱟᱹᱝ? ᱜᱚᱡ᱾ ᱱᱚᱜᱼᱚ ᱱᱚᱰᱮ ᱠᱩᱢᱟᱹᱝ᱾ ᱜᱚᱡ ᱫᱚ ᱵᱟᱹᱧ ᱜᱚᱡ ᱟᱠᱟᱫᱟ, ᱤᱭᱟᱹ ᱫᱚ ᱵᱚᱸᱜᱟ ᱟᱠᱟᱫ ᱠᱚ ᱩᱱᱠᱩᱧ ᱡᱚᱢ ᱦᱚᱪᱚ ᱠᱚᱣᱟ ᱱᱤᱛᱚᱜ᱾ ᱟᱪᱪᱷᱟ, ᱴᱷᱤᱠ ᱜᱮᱭᱟ ᱛᱚ ᱚᱱᱟ ᱦᱚᱸ᱾ ᱴᱷᱤᱠ ᱜᱮᱭᱟ, ᱛᱮᱦᱮᱧ ᱫᱚᱧ ᱡᱚᱢ ᱦᱚᱪᱚ ᱯᱮᱭᱟ, ᱧᱩ ᱦᱚᱪᱚ ᱯᱮᱭᱟᱹᱧ, ᱟᱨ ᱜᱷᱟᱥᱟᱣ ᱯᱮᱭᱟᱹᱧ, ᱟᱨ ᱜᱟᱯᱟ ᱥᱮᱛᱟᱜ ᱨᱮᱫᱚᱧ ᱵᱤᱫᱟᱹᱭ ᱜᱚᱫ ᱠᱟᱯᱮᱭᱟ᱾ ᱜᱟᱯᱟ ᱱᱟᱜ ᱟᱸᱜᱟ ᱛᱚᱨᱟ ᱱᱟᱜ ᱵᱤᱫᱟᱹᱭ ᱜᱚᱫ ᱠᱟᱯᱮᱭᱟ᱾ ᱠᱩᱢᱟᱹᱝ ᱛᱟᱵᱚᱱ ᱱᱚᱛᱮ ᱨᱮ ᱪᱷᱩᱴᱟᱹᱣ ᱠᱟᱱᱟ ᱱᱟᱦᱟᱜ ᱥᱤᱢ ᱯᱩᱴᱩᱨ, ᱯᱩᱨᱟᱹ ᱡᱳᱨᱥᱳᱨ ᱱᱚᱜᱼᱚᱭ ᱛᱚᱨᱟ᱾ ᱟᱨ ᱛᱮᱦᱮᱧ ᱫᱚ ᱱᱩᱭ ᱡᱚᱢ ᱠᱟᱛᱮᱫ ᱜᱮᱵᱚᱱ ᱪᱟᱞᱟᱜᱼᱟ᱾ ᱪᱮᱫ ᱠᱩᱢᱟᱹᱝ, ᱪᱮᱫ ᱮᱢ ᱞᱟᱹᱭᱮᱜᱼᱟ? ᱦᱚᱸ, ᱡᱚᱢ ᱯᱩᱨᱟᱹ ᱜᱮ᱾ ᱟᱨ ᱱᱟᱜ ᱠᱤᱱ ᱦᱤᱡᱩᱜ ᱫᱚ ᱱᱟᱦᱟᱜ ᱤᱭᱟᱹ, ᱟᱨ ᱵᱟᱨᱭᱟ ᱱᱟᱦᱟᱜ ᱤᱧ ᱵᱚᱸᱜᱟ ᱠᱤᱱᱟ᱾ ᱵᱚᱸᱜᱟ ᱥᱤᱢ ᱠᱟᱱᱟ ᱱᱟᱦᱟᱜ ᱠᱤᱱ᱾ ᱟᱨ ᱠᱩᱢᱟᱹᱝ ᱫᱚ ᱛᱟᱵᱚᱱ ᱚᱡᱷᱟ ᱠᱩᱢᱟᱹᱝ ᱠᱟᱱᱟ᱾ ᱚᱡᱷᱟ ᱵᱟᱲᱟᱜᱼᱟᱭ᱾ ᱟᱫᱚ ᱚᱱᱟ ᱛᱮᱜᱮ ᱱᱟᱦᱟᱜ ᱥᱤᱢ ᱠᱚᱠᱚ ᱵᱚᱸᱜᱟ ᱟᱠᱟᱱ ᱫᱚ, ᱚᱱᱟ ᱤᱫᱤ ᱛᱮᱜᱮ ᱱᱩᱠᱤᱱ ᱵᱚᱱ ᱡᱚᱢ ᱛᱚᱨᱟ ᱠᱤᱱᱟ᱾ ᱚᱱᱠᱟ ᱫᱚ ᱛᱮᱦᱮᱧ ᱫᱚ ᱦᱩᱱᱟᱹᱝ ᱫᱟᱬᱟ ᱵᱟᱲᱟ ᱜᱮᱵᱚᱱ ᱦᱮᱡ ᱞᱮᱱᱟ ᱦᱤᱨᱤ ᱞᱮᱠᱟᱜᱮ᱾ ᱟᱫᱚ ᱡᱤᱞ ᱠᱚ ᱧᱟᱢᱚᱜ ᱠᱟᱱ ᱠᱷᱟᱱ ᱡᱚᱢ ᱛᱚᱨᱟ ᱠᱟᱜ ᱠᱟᱱᱟ ᱵᱚᱱ, ᱵᱟᱪᱮ ᱠᱩᱢᱟᱹᱝ? ᱡᱚᱢ ᱠᱚᱨᱮ ᱫᱚ ᱢᱮᱱᱮᱫᱼᱟ ᱠᱚ ᱟᱞᱚᱢ ᱛᱟᱭᱱᱚᱢ ᱵᱟᱲᱟᱜᱼᱟ᱾ ᱞᱟᱡᱟᱣ ᱠᱚᱫᱚ ᱵᱟᱝ ᱜᱮ ᱡᱚᱢ ᱠᱚᱨᱮ ᱫᱚ᱾ ᱟᱨ ᱱᱟᱛᱮ ᱨᱮᱫᱚ ᱢᱟᱰᱟᱢᱮ ᱫᱩᱲᱩᱵ ᱟᱠᱟᱱᱟ᱾ ᱦᱚᱨᱦᱚ ᱟᱠᱟᱫᱮᱭᱟ ᱠᱩᱢᱟᱹᱝ᱾ ᱥᱟᱶᱛᱮ ᱫᱟᱠᱟ ᱪᱚᱸᱫᱟ ᱟᱠᱟᱫᱼᱟ᱾ ᱟᱨ ᱡᱷᱤ ᱫᱚ ᱚᱱᱮ ᱚᱱᱛᱮ ᱨᱮ ᱟᱭᱳ ᱥᱟᱞᱟᱜ ᱮ ᱠᱟᱛᱷᱟᱜ ᱠᱟᱱᱟ ᱩᱱᱤ ᱫᱚ᱾ ᱟᱨ ᱛᱮᱧᱟᱝ ᱫᱚ ᱩᱱᱤ ᱫᱚ ᱜᱟᱹᱰᱤ ᱵᱟᱠᱚ ᱥᱟᱦᱚᱵ ᱞᱮᱱᱟ, ᱚᱱᱟᱛᱮ ᱵᱟᱹᱠᱤᱱ ᱦᱮᱡ ᱞᱮᱱᱟ ᱛᱮᱧᱟᱝ ᱛᱟᱹᱠᱤᱱ ᱫᱚ᱾ ᱛᱚᱵᱮ ᱱᱚᱣᱟ ᱠᱚᱵᱚᱱ ᱯᱷᱤᱴᱤᱝ ᱵᱟᱲᱟ ᱦᱩᱭ ᱞᱮᱜᱮ, ᱡᱤᱞ ᱠᱚ ᱜᱮᱫ ᱵᱟᱲᱟ ᱦᱩᱭ ᱞᱮᱱ ᱜᱮ, ᱟᱨ ᱠᱩᱢᱟᱹᱝ ᱵᱚᱱ ᱜᱚᱲᱚ ᱧᱚᱜ ᱟᱭᱟ᱾ ᱟᱡ ᱫᱚ ᱟᱨᱦᱚᱸ ᱩᱱᱠᱩ ᱯᱮᱲᱟ ᱠᱚᱭ ᱫᱟᱨᱟᱢ ᱧᱚᱜ ᱠᱚᱣᱟ ᱟᱨ ᱵᱟᱝ ᱵᱮᱵᱷᱟᱨ ᱧᱚᱜ ᱠᱚᱣᱟ᱾ ᱮᱱᱠᱷᱟᱱ ᱤᱱᱟᱹᱜ ᱛᱮ ᱟᱵᱚ ᱱᱚᱛᱮ ᱨᱮᱵᱚᱱ ᱠᱟᱴᱤᱝ ᱦᱟᱱᱛᱟᱲ ᱧᱚᱜᱟ, ᱡᱤᱞ ᱵᱚᱱ ᱜᱮᱫ ᱦᱟᱱᱛᱟᱲ ᱧᱚᱜᱟ᱾ ᱟᱡ ᱱᱟᱦᱟᱜ ᱯᱩᱴᱩᱨ ᱦᱩᱭ ᱠᱟᱱᱟ, ᱟᱫᱚ ᱟᱵᱚ ᱱᱟᱦᱟᱜ ᱵᱚᱱ ᱜᱮᱫ ᱜᱚᱫ ᱠᱟᱭᱟ᱾ ᱟᱨ ᱫᱚ ᱥᱤᱫᱷᱟᱹ ᱡᱚᱢ ᱨᱮ ᱩᱛᱟᱹᱨ ᱵᱚᱱ ᱧᱟᱯᱟᱢᱟ᱾ ᱱᱚᱜᱼᱚ ᱱᱚᱝᱠᱟ ᱪᱷᱩᱴᱟᱹᱣ ᱠᱟᱱᱟ, ᱦᱟᱱᱛᱮ ᱦᱩᱭ ᱤᱫᱤ ᱜᱚᱫᱮᱜᱼᱟ ᱱᱟᱦᱟᱜ᱾ ᱟᱫᱚ ᱵᱚᱱ ᱜᱚᱲᱚᱣᱟᱭᱟ ᱜᱚᱲᱚ ᱦᱚᱸ᱾ ᱟᱨ ᱱᱚᱛᱮ ᱨᱮ ᱵᱟᱹᱦᱩ ᱢᱟ ᱫᱟᱠᱟᱭ ᱪᱚᱸᱫᱟ ᱟᱠᱟᱫᱼᱟ᱾ A few moments later. ᱛᱚᱵᱮ ᱟᱵᱚ ᱫᱚ ᱱᱟᱦᱟᱜ ᱵᱟᱵᱚᱱ ᱯᱩᱴᱨᱟᱹᱫ ᱠᱚᱣᱟ, ᱛᱮᱧᱟᱝ ᱵᱚᱱ ᱥᱟᱵ ᱟᱹᱜᱩ ᱠᱮᱫᱮᱭᱟ, ᱚᱲᱟᱜ ᱵᱚᱱ ᱪᱟᱞᱟᱣᱮᱱᱟ ᱟᱨ ᱵᱚᱱ ᱟᱹᱜᱩ ᱠᱮᱫᱮᱭᱟ᱾ ᱱᱚᱜᱼᱚ ᱱᱚᱛᱮ ᱨᱮ ᱛᱮᱧᱟᱝ᱾ ᱥᱤᱢ ᱯᱩᱴᱩᱨ ᱯᱮ ᱢᱚᱦᱰᱟ ᱠᱤᱫᱤᱧᱟ ᱮᱠᱮᱵᱟᱨᱮ ᱟᱯᱮ ᱢᱟ᱾ ᱦᱮᱡ ᱛᱚᱨᱟ ᱥᱤᱢ ᱯᱩᱴᱩᱨ ᱴᱷᱤᱠ ᱞᱮᱱᱟ, ᱱᱤᱛᱚᱜ ᱫᱚ ᱠᱟᱴᱤᱝ ᱮᱫᱟᱭ ᱛᱮᱧᱟᱝ᱾ ᱟᱯᱮ ᱫᱚ ᱦᱩᱱᱟᱹᱝ ᱯᱮ ᱠᱟᱴᱟ ᱠᱚ ᱫᱮᱭᱟ ᱠᱚᱯᱮ ᱚᱛᱟ ᱵᱟᱲᱟᱭᱟ ᱦᱩᱱᱟᱹᱝ᱾ ᱟᱨ ᱟᱯᱮ ᱢᱟ ᱟᱞᱮ ᱪᱮᱫ ᱞᱮ ᱚᱛᱟ, ᱚᱱᱟ ᱫᱚ ᱫᱟᱹᱭ ᱛᱟᱠᱚᱣᱟᱜ ᱠᱟᱹᱢᱤ ᱠᱟᱱᱟ᱾ ᱟᱞᱮᱭᱟᱜ ᱛᱷᱚᱲᱤ ᱟᱞᱮᱭᱟᱜ ᱠᱟᱹᱢᱤ᱾ ᱩᱱᱠᱩᱣᱟᱜ ᱠᱟᱹᱢᱤ ᱟᱨ ᱤᱧ ᱮᱴᱟᱜ ᱠᱚ ᱢᱚᱦᱰᱟᱭᱤᱧ ᱠᱟᱱᱟ᱾ ᱟᱨ ᱱᱩᱭ ᱛᱮᱧᱟᱝ ᱜᱮ ᱡᱟᱦᱟᱸ ᱠᱩᱢᱤᱨ ᱢᱩᱸᱰ ᱨᱮᱵᱚᱱ ᱧᱮᱞ ᱞᱮᱫᱼᱟ, ᱯᱮᱲᱟ ᱡᱚᱦᱟᱨ, ᱯᱮᱲᱟ ᱵᱮᱵᱷᱟᱨ ᱠᱚ, ᱱᱩᱭᱮ ᱛᱟᱦᱮᱸ ᱞᱮᱱᱟ᱾ ᱱᱩᱭ ᱧᱮᱞ ᱴᱷᱤᱠᱟᱹ ᱠᱟᱭ ᱯᱮ᱾ ᱚ, ᱩᱱ ᱡᱚᱦᱚᱜ ᱜᱮᱥᱮᱧ ᱛᱟᱦᱮᱸ ᱠᱟᱱᱟ, ᱱᱤᱛᱚᱜ ᱫᱚ ᱱᱤᱛᱚᱜ ᱫᱚ ᱡᱤᱞ ᱜᱮᱫ ᱨᱮ ᱢᱮᱱᱟᱭᱟ᱾ ᱱᱤᱛᱚᱜ ᱦᱩᱭᱩᱜ ᱜᱮ ᱟᱹᱰᱤ ᱯᱮ ᱥᱟᱥᱚᱱ ᱠᱟᱱᱟ ᱟᱯᱮ ᱢᱟ, ᱟᱨ ᱪᱮᱫ ᱨᱮ ᱧᱮᱞᱟ᱾ ᱟᱪᱪᱷᱟ, ᱠᱟᱴᱤᱝ ᱦᱩᱭ ᱞᱮᱜᱮ ᱵᱚᱱ ᱛᱚᱵᱮ᱾ ᱦᱮᱸ᱾ ᱱᱤᱛᱚᱜ ᱫᱚ? ᱱᱤᱛᱚᱜ ᱫᱚ ᱟᱹᱨᱩᱵ ᱦᱩᱭᱩᱜᱼᱟ ᱱᱩᱠᱤᱱ᱾ ᱦᱳᱭ ᱛᱚ, ᱟᱹᱨᱩᱵ ᱦᱩᱭᱩᱜᱼᱟ, ᱟᱨ ᱵᱟᱠᱷᱟᱱ ᱫᱮᱞᱟ ᱛᱚᱵᱮ᱾ ᱦᱳᱭ, ᱫᱮᱞᱟ, ᱫᱮᱞᱟ ᱵᱚᱱ᱾ ᱟᱨ ᱱᱚᱛᱮ ᱫᱚ ᱯᱩᱨᱟᱹ ᱵᱟᱹᱦᱩ ᱪᱚᱸᱫᱟᱭ ᱪᱟᱹᱞᱩ ᱟᱠᱟᱫᱼᱟ ᱡᱤᱞ ᱩᱛᱩ᱾ ᱟᱨ ᱛᱮᱧᱟᱝ ᱫᱚ ᱚᱱᱛᱮ ᱨᱮ ᱩᱱᱤ ᱟᱨᱦᱚᱸ ᱢᱤᱫᱴᱟᱝ ᱩᱛᱩᱭ ᱞᱟᱹᱜᱤᱫᱚᱜ, ᱵᱷᱤᱱᱟᱹ ᱵᱷᱤᱱᱤ᱾ ᱵᱟᱝᱟ᱾ ᱵᱟᱝᱟ, ᱪᱮᱫ ᱦᱚᱸ ᱵᱟᱝᱟ᱾ ᱡᱚᱛᱚᱣᱟᱜ ᱞᱮ ᱧᱟᱢ ᱟᱠᱟᱫᱼᱟ᱾ ᱱᱚᱜᱼᱚᱭ᱾ ᱱᱤᱛᱚᱜ ᱫᱚ ᱴᱟᱭᱤᱢ ᱦᱩᱭ ᱠᱟᱱᱟ ᱛᱟᱵᱚᱱ ᱫᱟᱠᱟ ᱡᱚᱢ᱾ ᱟᱨ ᱱᱚᱛᱮ ᱨᱮᱠᱚ ᱫᱩᱲᱩᱵ ᱠᱟᱱ ᱛᱮᱧᱟᱝ ᱛᱟᱠᱚ᱾ ᱟᱨ ᱱᱚᱛᱮ ᱨᱮ ᱵᱤᱴᱤ ᱛᱟᱹᱠᱤᱱ ᱟᱨ ᱵᱷᱟᱹᱬᱡᱤ᱾ ᱚᱱᱛᱮ ᱨᱮ ᱵᱟᱹᱠᱤᱱ ᱧᱮᱞᱚᱜ ᱠᱟᱱᱟ ᱪᱮ ᱧᱮᱞᱚᱜ ᱠᱟᱱᱟ ᱠᱤᱱ? ᱱᱚᱛᱮ ᱨᱮ ᱵᱷᱟᱹᱬᱡᱤ᱾ ᱮᱱᱟᱝ ᱢᱟᱭ ᱡᱟᱹᱯᱤᱫ ᱞᱟᱜᱼᱟ, ᱱᱤᱛᱚᱜ ᱞᱟᱸᱫᱟᱭᱮᱫ ᱩᱱᱤ᱾ ᱟᱢ ᱫᱟᱹᱭ᱾ ᱵᱟᱝ, ᱜᱟᱯᱟ ᱦᱤᱡᱩᱜᱼᱟ ᱢᱮᱱᱛᱮ᱾ ᱜᱟᱹᱰᱤ ᱢᱟ ᱦᱮᱡ ᱟᱠᱟᱱ ᱜᱮ ᱵᱟᱹᱧ ᱢᱮᱱᱮᱫ᱾ ᱯᱷᱳᱴᱳᱭ ᱠᱟᱱᱟ ᱠᱚ, ᱠᱩᱥᱤᱜ ᱠᱟᱱᱟ᱾ ᱟᱨ ᱱᱩᱭ ᱢᱟᱵᱚᱱ ᱴᱷᱤᱠᱟᱹ ᱟᱠᱟᱫ ᱛᱮᱜᱮ᱾ ᱱᱩᱭ ᱵᱷᱚᱬᱡᱟ᱾ ᱫᱟᱜ ᱪᱮᱫ? ᱢᱟᱹᱨᱤᱪ ᱠᱚ᱾ ᱵᱟᱠᱚ ᱧᱮᱞ ᱴᱷᱤᱠᱟᱹᱜ ᱠᱟᱱ, ᱞᱟᱭᱤᱴ ᱛᱟᱵᱚᱱ ᱚᱵᱷᱟᱵᱽ ᱧᱚᱜ ᱜᱮᱭᱟ᱾ ᱟᱨ ᱱᱚᱛᱮ ᱨᱮ ᱠᱩᱢᱟᱹᱝ ᱟᱨ ᱛᱮᱧᱟᱝ᱾ ᱤᱫᱤ ᱢᱮ ᱠᱩᱥᱤ᱾ ᱴᱷᱤᱠ ᱜᱮᱭᱟ ᱛᱚᱵᱮ, ᱦᱟᱯᱮ ᱱᱚᱣᱟ ᱠᱚ ᱡᱚᱢ ᱩᱴᱷᱟᱹᱣ ᱞᱮᱱ ᱜᱮ᱾ ᱵᱟᱝ, ᱛᱮᱦᱮᱧ ᱜᱚᱴᱟ ᱫᱤᱱ ᱵᱚᱸᱜᱟ ᱨᱮᱜᱮᱧ ᱛᱟᱦᱮᱸ ᱞᱮᱱᱟ᱾ ᱛᱚ ᱚᱲᱟᱜ ᱥᱮᱴᱮᱨ ᱥᱮᱴᱮᱨ ᱛᱮᱜᱮ 9 ᱵᱟᱡᱟᱣ ᱜᱚᱫ ᱮᱱᱟ᱾ ᱟᱨ ᱮᱱᱟᱝ ᱦᱚᱸ ᱵᱟᱹᱧ ᱞᱟᱹᱭᱟᱫ ᱵᱚᱱᱟ, ᱟᱫᱚ ᱱᱤᱛᱚᱜ ᱨᱮᱦᱚᱸᱧ ᱞᱟᱹᱭ ᱟᱵᱚᱱ ᱠᱟᱱᱟ᱾ ᱠᱩᱢᱟᱹᱝ ᱚᱲᱟᱜ ᱫᱚ ᱱᱟᱦᱟᱜ ᱟᱥᱱᱟ ᱵᱚᱱ ᱪᱟᱞᱟᱣ ᱞᱮᱱᱟ, ᱡᱟᱦᱟᱸ ᱠᱚ ᱢᱮᱱᱮᱫᱼᱟ ᱯᱟᱛᱟ ᱟᱥᱱᱟ, ᱚᱸᱰᱮ ᱜᱮᱵᱚᱱ ᱪᱟᱞᱟᱣ ᱞᱮᱱᱟ᱾ ᱟᱨ ᱟᱹᱰᱤ ᱫᱤᱱ ᱯᱚᱨᱮ ᱫᱚ ᱮᱱᱠᱷᱟᱱ ᱦᱤᱨᱤ ᱞᱮᱠᱟ ᱵᱚᱱ ᱪᱟᱞᱟᱣ ᱧᱚᱜ ᱞᱮᱱᱟ᱾ ᱟᱨ ᱫᱟᱠᱟ ᱠᱚ ᱡᱚᱢ ᱵᱟᱲᱟ ᱠᱟᱛᱮ ᱟᱫᱚ ᱵᱚᱱ ᱨᱩᱣᱟᱹᱲ ᱮᱱᱟ᱾ ᱟᱨ ᱵᱤᱴᱤ ᱦᱚᱸ ᱱᱚᱜᱼᱚᱭ ᱛᱟᱨᱟ ᱦᱤᱡᱩᱜ ᱦᱤᱡᱩᱜ ᱛᱮ ᱡᱟᱹᱯᱤᱫ ᱞᱮᱫᱟᱭ, ᱟᱨᱦᱚᱸ ᱵᱮᱨᱮᱫ ᱮᱱᱟᱭ ᱛᱟᱞᱟᱨᱮ᱾ ᱟᱨᱦᱚᱸ ᱵᱮᱨᱮᱫ ᱟᱠᱟᱱ ᱜᱮᱭᱟ ᱱᱤᱛᱚᱜ ᱦᱚᱸ᱾ ᱵᱟᱹᱦᱩ ᱫᱚ ᱨᱮᱭᱟᱲ ᱠᱮᱫᱮᱭᱟ, ᱚᱱᱟ ᱤᱫᱤ ᱛᱮ ᱱᱚᱜᱼᱚᱭ ᱡᱮᱠᱮᱴ ᱤᱧ ᱮᱢᱟᱫᱮ ᱛᱟᱦᱮᱸ ᱫᱚ ᱦᱚᱨᱚᱜ ᱟᱠᱟᱫᱼᱟᱭ᱾ ᱨᱮᱭᱟᱲ ᱠᱟᱱ ᱫᱚᱭ ᱢᱮᱱᱮᱫᱼᱟ᱾ ᱛᱚᱵᱮ ᱛᱮᱦᱮᱧᱟᱜ ᱵᱞᱚᱜ ᱦᱚᱸ ᱱᱤᱱᱟᱹᱜ ᱜᱮᱵᱚᱱ ᱫᱚᱦᱚᱭᱮᱫᱼᱟ, ᱵᱟᱪᱮ? ᱟᱨ ᱱᱚᱜᱼᱚ ᱱᱚᱝᱠᱟ ᱜᱮ ᱱᱟᱣᱟ ᱵᱞᱚᱜ ᱨᱮᱵᱚᱱ ᱧᱟᱯᱟᱢᱟ᱾ ᱚᱠᱟ ᱠᱚᱨᱮ ᱥᱯᱚᱴ ᱦᱩᱭᱩᱜ ᱠᱟᱱᱟ ᱧᱮᱞ ᱟᱵᱚᱱ ᱱᱟᱦᱟᱜ᱾ ᱟᱨ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱧᱤᱫᱟᱹ, ᱥᱟᱹᱜᱩᱱ ᱡᱚᱦᱟᱨ᱾ ᱵᱟᱭ ᱵᱟᱭ᱾ ᱵᱟᱭ ᱵᱟᱭ᱾